ᱥᱟᱱᱟᱢ ᱯᱟᱹᱴᱷᱩᱣᱟᱹ ᱠᱚᱜᱮ ᱛᱮᱦᱮᱧᱟᱜ ᱠᱞᱟᱥ ᱨᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮᱭᱟ᱾ ᱛᱚ ᱱᱟᱯᱟᱭ ᱛᱮᱜᱮ ᱥᱟᱱᱟᱢ ᱠᱚᱵᱚᱱ ᱛᱟᱦᱮᱱ ᱢᱟ᱾ ᱛᱚ ᱚᱞᱨᱮᱰᱤ ᱟᱵᱚ ᱯᱮᱭᱟ ᱯᱚᱲᱦᱚᱱ ᱥᱮ ᱯᱮᱭᱟ ᱪᱮᱯᱴᱟᱨ ᱵᱚᱱ ᱢᱩᱪᱟᱹᱫ ᱟᱠᱟᱫᱟ᱾ ᱛᱮᱦᱮᱧ ᱫᱚ ᱟᱵᱚ ᱵᱚᱱ ᱮᱛᱚᱦᱚᱵᱟ ᱯᱩᱱ ᱪᱮᱯᱴᱟᱨ ᱥᱮ ᱯᱷᱳᱨᱛᱷ ᱪᱮᱯᱴᱟᱨ, ᱡᱟᱦᱟᱸ ᱫᱚ ᱦᱩᱭᱩᱜ ᱠᱟᱱᱟ ᱚᱢᱟᱫᱽᱫᱷᱚᱢ ᱚᱱᱩᱢᱟᱱ᱾ ᱛᱚ ᱱᱚᱣᱟ ᱚᱢᱟᱫᱽᱫᱷᱚᱢ ᱚᱱᱩᱢᱟᱱ ᱡᱟᱦᱟᱸ ᱪᱮᱯᱴᱟᱨ, ᱱᱚᱣᱟ ᱨᱮᱫᱚ ᱟᱵᱚᱣᱟᱜ ᱵᱟᱠᱷᱨᱟ ᱢᱮᱱᱟᱜ ᱟᱠᱟᱫᱟ ᱥᱚᱨᱴ ᱮᱱᱥᱟᱨ ᱢᱤᱫᱴᱟᱝ, 1 ᱱᱟᱢᱵᱟᱨ ᱨᱮᱱᱟᱜ, ᱟᱨ ᱱᱚᱣᱟ ᱪᱮᱯᱴᱟᱨ ᱠᱷᱚᱱ ᱫᱚ ᱞᱚᱝ ᱠᱚᱥᱪᱮᱱ ᱛᱟᱦᱮᱱᱟ ᱢᱤᱫᱴᱟᱝ, ᱚᱱᱟ ᱫᱚ ᱦᱩᱭᱩᱜ ᱠᱟᱱᱟ 8 ᱱᱟᱢᱵᱟᱨ᱾ ᱴᱳᱴᱟᱞ ᱱᱚᱣᱟ ᱨᱮ ᱦᱟᱹᱴᱤᱧ ᱢᱮᱱᱟᱜ ᱟᱠᱟᱫᱟ 9᱾ ᱛᱚ ᱚᱢᱟᱫᱽᱫᱷᱚᱢ ᱚᱱᱩᱢᱟᱱ, ᱛᱚ ᱚᱢᱟᱫᱽᱫᱷᱚᱢ ᱚᱱᱩᱢᱟᱱ ᱵᱟᱰᱟᱭ ᱞᱟᱦᱟᱨᱮ ᱱᱚᱣᱟ ᱵᱟᱰᱟᱭ ᱞᱟᱹᱠᱛᱤ ᱠᱟᱱᱟ ᱡᱮ ᱚᱱᱩᱢᱟᱱ ᱫᱚ ᱪᱮᱫ᱾ ᱡᱚᱠᱷᱚᱱ ᱡᱩᱠᱛᱤ ᱵᱚᱱ ᱯᱟᱲᱦᱟᱣ ᱞᱮᱫ ᱛᱟᱦᱮᱸᱱᱟ, ᱩᱱ ᱚᱠᱛᱚ ᱵᱚᱱ ᱧᱮᱞ ᱞᱮᱫᱟ ᱡᱮ ᱚᱱᱩᱢᱟᱱ ᱫᱚ ᱪᱮᱫ ᱠᱟᱱᱟ᱾ ᱚᱱᱟ ᱚᱱᱩᱢᱟᱱ ᱜᱮ ᱡᱚᱠᱷᱚᱱ ᱟᱵᱚ ᱯᱟᱹᱨᱥᱤ ᱨᱮᱵᱚᱱ ᱥᱚᱫᱚᱨᱮᱫ ᱛᱟᱦᱮᱱᱟ, ᱩᱱ ᱫᱚ ᱪᱮᱫ ᱦᱩᱭᱩᱜ ᱠᱟᱱ ᱛᱟᱦᱮᱸᱱᱟ? ᱩᱱ ᱫᱚ ᱚᱱᱟᱜᱮ ᱡᱩᱠᱛᱤ ᱦᱩᱭᱩᱜ ᱠᱟᱱ ᱛᱟᱦᱮᱸᱱᱟ᱾ ᱱᱚᱜᱼᱚᱭ ᱡᱟᱦᱟᱸ ᱡᱩᱠᱛᱤ, ᱱᱚᱜᱼᱚ ᱱᱟ ᱡᱩᱠᱛᱤ ᱟᱵᱚ ᱡᱟᱦᱟᱸ ᱫᱚ ᱵᱟᱰᱟᱭ ᱠᱷᱚᱱᱟᱜ ᱵᱟᱝ ᱵᱟᱰᱟᱭ ᱨᱮ ᱡᱚᱠᱷᱚᱱ ᱵᱚᱱ ᱥᱮᱱᱚᱜᱼᱟ, ᱩᱱ ᱫᱚ ᱪᱮᱫ ᱦᱩᱭᱩᱜᱼᱟ? ᱚᱱᱟ ᱫᱚ ᱚᱱᱩᱢᱟᱱ᱾ ᱛᱟᱦᱞᱮ ᱵᱟᱰᱟᱭ ᱠᱷᱚᱱ ᱵᱟᱝ ᱵᱟᱰᱟᱭ ᱨᱮ ᱥᱮᱱᱚᱜ ᱜᱮ ᱦᱩᱭᱩᱜ ᱠᱟᱱᱟ ᱪᱮᱫ? ᱚᱱᱩᱢᱟᱱ᱾ ᱡᱩᱫᱤ ᱢᱤᱫᱴᱟᱝ ᱫᱟᱹᱭᱠᱟᱹ ᱮᱢ ᱦᱩᱭᱩᱜᱼᱟ, ᱮᱸᱰᱮᱠᱷᱟᱱ ᱪᱮᱫ ᱵᱩᱡᱷᱟᱹᱜᱼᱟ? ᱡᱮ ᱚᱱᱟ ᱵᱩᱨᱩ ᱨᱮ ᱥᱮᱸᱜᱮᱞ ᱢᱮᱱᱟᱜᱼᱟ᱾ ᱪᱤᱠᱟᱹᱛᱮᱵᱚᱱ ᱵᱩᱡᱷᱟᱹᱣ ᱠᱮᱜᱼᱟ? ᱚᱱᱟ ᱫᱚ ᱟᱵᱚ ᱵᱚᱱ ᱟᱭ ᱩᱢᱟᱹᱱ ᱟᱠᱟᱫᱼᱟ᱾ ᱪᱮᱫ ᱧᱮᱞ ᱠᱟᱛᱮ? ᱚᱸᱰᱮ ᱧᱮᱞᱚᱜ ᱠᱟᱱᱟ ᱡᱮ ᱫᱩᱦᱟᱹᱜ ᱠᱟᱱᱟ᱾ ᱛᱟᱦᱞᱮ ᱱᱚᱰᱮ ᱠᱷᱚᱱ ᱟᱵᱚ ᱵᱚᱱ ᱟᱭ ᱩᱢᱟᱹᱱ ᱫᱟᱲᱮᱭᱟᱜᱼᱟ ᱡᱮ ᱡᱟᱦᱟᱸ ᱨᱮ ᱫᱩᱦᱟᱹ ᱛᱟᱦᱮᱱᱟ, ᱚᱸᱰᱮ ᱜᱮ ᱥᱮᱸᱜᱮᱞ ᱛᱟᱦᱮᱱᱟ᱾ ᱱᱚᱣᱟ ᱫᱚ ᱟᱵᱚ ᱵᱚᱱ ᱵᱟᱰᱟᱭᱟ᱾ ᱛᱟᱦᱞᱮ ᱵᱟᱰᱟᱭ ᱠᱷᱚᱱ ᱜᱮ ᱟᱵᱚ ᱵᱟᱝ ᱵᱟᱰᱟᱭᱟᱜ ᱢᱤᱫᱴᱟᱝ ᱟᱭ ᱩᱢᱟᱹᱱ ᱠᱟᱛᱮ ᱵᱚᱱ ᱥᱚᱫᱚᱨ ᱠᱟᱫᱟ᱾ ᱛᱟᱦᱞᱮ ᱵᱟᱰᱟᱭ ᱠᱷᱚᱱ ᱵᱟᱝ ᱵᱟᱰᱟᱭᱟᱜ ᱨᱮ ᱥᱮᱱᱚᱜ ᱥᱮ ᱥᱮᱴᱮᱨᱚᱜ ᱜᱮ ᱦᱩᱭᱩᱜ ᱠᱟᱱᱟ ᱪᱮᱫ? ᱚᱱᱩᱢᱟᱱ᱾ ᱱᱚᱣᱟ ᱚᱱᱩᱢᱟᱱ ᱟᱵᱚ ᱢᱟᱲᱟᱝ ᱨᱮᱵᱚᱱ ᱧᱮᱞ ᱠᱟᱜᱼᱟ ᱡᱮ ᱵᱟᱨ ᱴᱷᱮᱱ ᱦᱟᱹᱴᱤᱧ ᱟᱠᱟᱱᱟ᱾ ᱚᱱᱟ ᱫᱚ ᱦᱩᱭᱩᱜ ᱠᱟᱱᱟ ᱪᱮᱫ? ᱚᱵᱚᱨᱳᱦᱚ ᱚᱱᱩᱢᱟᱱ ᱟᱨ ᱟᱨᱳᱦᱚ ᱚᱱᱩᱢᱟᱱ᱾ ᱛᱟᱦᱞᱮ ᱟᱵᱚᱣᱟᱜ ᱯᱚᱲᱦᱚᱱ ᱦᱩᱭᱩᱜ ᱠᱟᱱᱟ ᱚᱢᱟᱫᱽᱫᱷᱚᱢ ᱚᱱᱩᱢᱟᱱ᱾ ᱚᱱᱟᱨᱮ ᱚᱱᱩᱢᱟᱱ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱤᱫ ᱫᱚ ᱦᱩᱭᱩᱜ ᱠᱟᱱᱟ ᱚᱵᱚᱨᱳᱦᱚ ᱚᱱᱩᱢᱟᱱ, ᱫᱚᱥᱟᱨ ᱫᱚ ᱟᱨᱳᱦᱚ ᱚᱱᱩᱢᱟᱱ᱾ ᱱᱚᱣᱟ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱚᱵᱚᱨᱳᱦᱚ ᱚᱱᱩᱢᱟᱱ ᱟᱨ ᱟᱨᱳᱦᱚ ᱚᱱᱩᱢᱟᱱ ᱚᱠᱟ ᱠᱚ ᱢᱮᱛᱟᱜᱼᱟ, ᱱᱚᱣᱟ ᱫᱚ ᱟᱵᱚ ᱢᱟᱲᱟᱝ ᱵᱚᱱ ᱯᱟᱲᱦᱟᱣ ᱟᱠᱟᱫᱼᱟ᱾ ᱚᱵᱚᱨᱳᱦᱚ ᱚᱱᱩᱢᱟᱱ ᱱᱟᱥᱮᱱᱟᱜ ᱞᱟᱹᱭᱮᱫ ᱠᱷᱟᱱ ᱡᱮ ᱚᱵᱚᱨᱳᱦᱚ ᱚᱱᱩᱢᱟᱱ ᱫᱚ ᱡᱩᱠᱛᱤ ᱟᱹᱭᱟᱹᱛ ᱠᱚ ᱠᱷᱚᱱ ᱥᱤᱫᱽᱫᱷᱟᱱᱛᱚ ᱫᱚ ᱛᱤᱥ ᱦᱚᱸ ᱠᱤᱱᱛᱩ ᱵᱮᱯᱚᱠ ᱩᱛᱟᱹᱨ ᱵᱟᱝ ᱠᱟᱱᱟ᱾ ᱢᱮᱱᱠᱷᱟᱱ ᱟᱨᱳᱦᱚ ᱚᱱᱩᱢᱟᱱ ᱨᱮᱫᱚ ᱡᱩᱠᱛᱤ ᱟᱹᱭᱟᱹᱛ ᱠᱚ ᱠᱷᱚᱱᱟᱜ ᱥᱤᱫᱽᱫᱷᱟᱱᱛᱚ ᱫᱚ ᱠᱤᱱᱛᱩ ᱵᱮᱯᱚᱠ ᱩᱛᱟᱹᱨ, ᱢᱟᱱᱮ ᱟᱹᱰᱤ ᱡᱟᱹᱥᱛᱤ᱾ ᱱᱚᱣᱟ ᱡᱟᱦᱟᱸ ᱚᱵᱚᱨᱳᱦᱚ ᱚᱱᱩᱢᱟᱱ, ᱱᱚᱣᱟ ᱚᱵᱚᱨᱳᱦᱚ ᱚᱱᱩᱢᱟᱱ ᱟᱨᱦᱚᱸ ᱛᱤᱱ ᱴᱷᱮᱱ, ᱵᱟᱨ ᱴᱷᱮᱱ ᱦᱟᱹᱴᱤᱧ ᱟᱠᱟᱱᱟ᱾ ᱡᱟᱦᱟᱸ ᱫᱚ ᱦᱩᱭᱩᱜ ᱠᱟᱱᱟ ᱚᱢᱟᱫᱽᱫᱷᱚᱢ ᱚᱱᱩᱢᱟᱱ ᱟᱨ ᱢᱟᱫᱽᱫᱷᱚᱢ ᱚᱱᱩᱢᱟᱱ᱾ ᱢᱟᱫᱽᱫᱷᱚᱢ ᱚᱱᱩᱢᱟᱱ ᱦᱩᱭᱱᱟ᱾ ᱛᱟᱦᱞᱮ ᱚᱱᱩᱢᱟᱱ ᱵᱟᱨ ᱴᱷᱮᱱ ᱦᱟᱹᱴᱤᱧ ᱟᱠᱟᱱᱟ, ᱚᱵᱚᱨᱳᱦᱚ ᱚᱱᱩᱢᱟᱱ, ᱟᱨᱳᱦᱚ ᱚᱱᱩᱢᱟᱱ᱾ ᱚᱵᱚᱨᱳᱦᱚ ᱚᱱᱩᱢᱟᱱ ᱟᱨᱦᱚᱸ ᱵᱟᱨ ᱴᱷᱮᱱ ᱦᱟᱹᱴᱤᱧ ᱟᱠᱟᱱᱟ, ᱚᱢᱟᱫᱽᱫᱷᱚᱢ ᱚᱱᱩᱢᱟᱱ ᱟᱨ ᱢᱟᱫᱽᱫᱷᱚᱢ ᱚᱱᱩᱢᱟᱱ᱾ ᱛᱚ ᱛᱮᱦᱮᱧᱟᱜ ᱯᱚᱲᱦᱚᱱ ᱨᱮᱫᱚ ᱟᱵᱚ ᱵᱚᱱ ᱯᱟᱲᱦᱟᱣ ᱪᱮᱫ, ᱡᱮ ᱱᱚᱜᱼᱚᱭ ᱡᱟᱦᱟᱸ ᱚᱱᱩᱢᱟᱱ ᱠᱚ ᱡᱟᱦᱟᱸ ᱛᱤᱱᱟᱹᱜ ᱦᱟᱹᱴᱤᱧ ᱟᱠᱟᱱᱟ, ᱚᱱᱟ ᱨᱮᱱᱟᱜ ᱦᱟᱹᱴᱤᱧ ᱟᱨ ᱱᱚᱣᱟ ᱠᱚᱨᱮᱱᱟᱜ ᱞᱟᱹᱱᱟᱹᱭ᱾ ᱛᱟ ᱯᱳᱭᱞᱳ ᱜᱮ ᱢᱮᱱᱟᱜ ᱟᱠᱟᱫᱟ ᱚᱢᱟᱫᱽᱫᱷᱚᱢ ᱚᱱᱩᱢᱟᱱ, ᱡᱟᱦᱟᱸ ᱫᱚ ᱟᱵᱚᱣᱟᱜ ᱯᱷᱳᱨᱛᱷ ᱪᱮᱯᱴᱟᱨ ᱯᱚᱲᱦᱚᱱ ᱨᱮ ᱢᱮᱱᱟᱜ ᱟᱠᱟᱫᱟ ᱚᱢᱟᱫᱽᱫᱷᱚᱢ ᱚᱱᱩᱢᱟᱱ᱾ ᱛᱚ ᱚᱢᱟᱫᱽᱫᱷᱚᱢ ᱚᱱᱩᱢᱟᱱ ᱫᱚ ᱪᱮᱫ? ᱚᱢᱟᱫᱽᱫᱷᱚᱢ ᱚᱱᱩᱢᱟᱱ ᱫᱚ ᱦᱩᱭᱩᱜ ᱠᱟᱱᱟ ᱚᱱᱟᱜᱮ ᱡᱟᱦᱟᱸ ᱚᱵᱚᱨᱳᱦᱚ ᱚᱱᱩᱢᱟᱱ ᱨᱮ ᱢᱤᱫᱴᱟᱝ ᱥᱩᱢᱩᱝ ᱡᱩᱠᱛᱤ ᱟᱹᱭᱟᱹᱛ ᱠᱚ ᱠᱷᱚᱱᱟᱜ ᱥᱤᱫᱽᱫᱷᱟᱱᱛᱚ ᱚᱱᱤᱵᱟᱨᱡᱚ ᱵᱷᱟᱵᱽᱛᱮ ᱧᱟᱢᱚᱜᱼᱟ, ᱚᱱᱟᱜᱮ ᱦᱩᱭᱩᱜ ᱠᱟᱱᱟ ᱪᱮᱫ? ᱚᱱᱟᱜᱮ ᱚᱢᱟᱫᱽᱫᱷᱚᱢ ᱚᱱᱩᱢᱟᱱ᱾ ᱢᱮᱱᱫᱚ ᱡᱟᱦᱟᱱ ᱢᱟᱫᱽᱫᱷᱚᱢ ᱥᱮ ᱛᱟᱞᱟᱱ ᱫᱚ ᱠᱤᱱᱛᱩ ᱵᱟᱝ ᱛᱟᱦᱮᱱᱟ, ᱡᱟᱦᱟᱱ ᱪᱮᱛᱟᱱ ᱨᱮ ᱱᱤᱨᱵᱷᱚᱨᱥᱤᱞ ᱵᱟᱝ ᱛᱟᱦᱮᱱᱟ᱾ ᱢᱤᱫᱴᱟᱝ ᱥᱩᱢᱩᱝ ᱡᱩᱠᱛᱤ ᱟᱹᱭᱟᱹᱛ ᱠᱚ ᱠᱷᱚᱱᱟᱜ ᱚᱱᱟ ᱥᱤᱫᱽᱫᱷᱟᱱᱛᱚ ᱚᱱᱤᱵᱟᱨᱡᱚ ᱵᱷᱟᱵᱽᱛᱮ ᱠᱤᱱᱛᱩ ᱚᱸᱰᱮ ᱠᱷᱚᱱᱟᱜ ᱧᱟᱢᱚᱜᱼᱟ᱾ ᱚᱱᱟᱜᱮ ᱦᱩᱭᱩᱜ ᱠᱟᱱᱟ ᱪᱮᱫ? ᱚᱱᱟᱜᱮ ᱚᱢᱟᱫᱽᱫᱷᱚᱢ ᱚᱱᱩᱢᱟᱱ᱾ ᱟᱨ ᱱᱚᱣᱟ ᱚᱢᱟᱫᱽᱫᱷᱚᱢ ᱚᱱᱩᱢᱟᱱ ᱜᱮ ᱟᱵᱚᱣᱟᱜ ᱱᱚᱣᱟᱴᱟᱜ ᱪᱮᱯᱴᱟᱨ ᱨᱮᱫᱚ ᱯᱟᱲᱦᱟᱣ ᱛᱮᱱᱟᱜ᱾ ᱮᱱᱛᱮ ᱨᱮᱦᱚᱸ ᱢᱟᱫᱽᱫᱷᱚᱢ ᱚᱱᱩᱢᱟᱱ ᱚᱠᱟ ᱠᱚ ᱢᱮᱛᱟᱜᱼᱟ? ᱢᱟᱫᱽᱫᱷᱚᱢ ᱚᱱᱩᱢᱟᱱ ᱫᱚ ᱚᱱᱟᱜᱮ ᱡᱟᱦᱟᱸ ᱚᱵᱚᱨᱳᱦᱚ ᱚᱱᱩᱢᱟᱱ ᱨᱮ ᱵᱟᱨᱭᱟ ᱡᱩᱠᱛᱤ ᱟᱹᱫ ᱠᱚ ᱠᱷᱚᱱᱟᱜ ᱥᱤᱫᱽᱫᱷᱟᱱᱛᱚ ᱚᱱᱤᱵᱟᱨᱡᱚ ᱵᱷᱟᱵᱽᱛᱮ ᱧᱟᱢᱚᱜᱼᱟ, ᱚᱱᱟ ᱜᱮ ᱦᱩᱭᱩᱜ ᱠᱟᱱᱟ ᱪᱮᱫ? ᱢᱟᱫᱽᱫᱷᱚᱢ ᱚᱱᱩᱢᱟᱱ᱾ ᱱᱚᱣᱟ ᱢᱟᱫᱽᱫᱷᱚᱢ ᱚᱱᱩᱢᱟᱱ ᱫᱚ ᱛᱟᱭᱚᱢ ᱫᱟᱨᱟᱢ ᱪᱮᱯᱴᱟᱨ ᱨᱮᱵᱚᱱ ᱧᱟᱢᱟ, ᱡᱟᱦᱟᱸ ᱫᱚ ᱱᱤᱨᱚᱯᱮᱠᱠᱷᱚ ᱱᱮᱭ ᱡᱚᱠᱷᱚᱱ ᱵᱚᱱ ᱯᱟᱲᱦᱟᱣᱟ, ᱩᱱ ᱚᱠᱛᱚ ᱱᱚᱣᱟ ᱢᱟᱫᱽᱫᱷᱚᱢ ᱚᱱᱩᱢᱟᱱ ᱟᱵᱚ ᱵᱚᱱ ᱧᱟᱢᱟ᱾ ᱛᱚ ᱛᱮᱦᱮᱧ ᱫᱚ ᱟᱵᱚ ᱫᱚ ᱱᱚᱣᱟ ᱚᱢᱟᱫᱽᱫᱷᱚᱢ ᱚᱱᱩᱢᱟᱱ ᱤᱫᱤ ᱠᱟᱛᱮ ᱵᱚᱱ ᱜᱟᱞᱚᱪᱟ᱾ ᱛᱟᱦᱞᱮ ᱚᱢᱟᱫᱽᱫᱷᱚᱢ ᱚᱱᱩᱢᱟᱱ ᱫᱚ ᱪᱮᱫ? ᱡᱮ ᱢᱤᱫᱴᱟᱝ ᱥᱩᱢᱩᱝ ᱡᱩᱠᱛᱤ ᱟᱹᱫ ᱠᱚ ᱠᱷᱚᱱᱟᱜ ᱥᱤᱫᱽᱫᱷᱟᱱᱛᱚ ᱚᱱᱤᱵᱟᱨᱡᱚ ᱵᱷᱟᱵᱽᱛᱮ ᱧᱟᱢ ᱞᱮᱱᱠᱷᱟᱱ ᱚᱱᱟ ᱫᱚ ᱦᱩᱭᱩᱜ ᱠᱟᱱᱟ ᱚᱢᱟᱫᱽᱫᱷᱚᱢ ᱚᱱᱩᱢᱟᱱ᱾ ᱟᱨ ᱢᱟᱫᱽᱫᱷᱚᱢ ᱚᱱᱩᱢᱟᱱ ᱫᱚ ᱦᱩᱭᱩᱜ ᱠᱟᱱᱟ ᱡᱩᱫᱤ ᱵᱟᱨᱭᱟ ᱡᱩᱠᱛᱤ ᱟᱹᱫ ᱠᱚ ᱠᱷᱚᱱᱟᱜ ᱥᱤᱫᱽᱫᱷᱟᱱᱛᱚ ᱚᱱᱤᱵᱟᱨᱡᱚ ᱵᱷᱟᱵᱽᱛᱮ ᱧᱟᱢᱚᱜᱼᱟ, ᱛᱟᱦᱞᱮ ᱚᱱᱟ ᱫᱚ ᱦᱩᱭᱩᱜᱼᱟ ᱢᱟᱫᱽᱫᱷᱚᱢ ᱚᱱᱩᱢᱟᱱ᱾ ᱛᱟᱦᱞᱮ ᱫᱟᱹᱭᱠᱟᱹ ᱵᱚᱱ ᱧᱮᱞ ᱞᱮᱜᱮ᱾ ᱟᱵᱚ ᱵᱚᱱ ᱞᱟᱹᱭᱫᱟ ᱡᱮ ᱚᱢᱟᱫᱽᱫᱷᱚᱢ ᱚᱱᱩᱢᱟᱱ ᱫᱚ ᱢᱤᱫᱴᱟᱝ ᱥᱩᱢᱩᱝ ᱡᱩᱠᱛᱤ ᱟᱹᱫ ᱠᱚ ᱠᱷᱚᱱᱟᱜ ᱥᱤᱫᱽᱫᱷᱟᱱᱛᱚ ᱚᱱᱤᱵᱟᱨᱡᱚ ᱵᱷᱟᱵᱽᱛᱮ ᱧᱟᱢᱚᱜᱼᱟ᱾ ᱟᱫᱚᱢ ᱟᱫᱚᱢ ᱥᱟᱹᱨᱭᱟᱹᱲᱤᱭᱟᱹ ᱚᱱᱚᱞᱤᱭᱟᱹ᱾ ᱛᱟᱦᱞᱮ ᱟᱫᱚᱢ ᱟᱫᱚᱢ ᱥᱟᱹᱨᱭᱟᱹᱲᱤᱭᱟᱹ ᱚᱱᱚᱞᱤᱭᱟᱹ, ᱱᱚᱣᱟ ᱡᱟᱦᱟᱸ ᱟᱵᱚ ᱟᱭ ᱵᱚᱪᱚᱱ ᱢᱮᱱᱟᱜᱼᱟ, ᱱᱚᱣᱟ ᱠᱷᱚᱱ ᱟᱵᱚ ᱥᱤᱫᱽᱫᱷᱟᱱᱛᱚ ᱪᱮᱫ ᱵᱚᱱ ᱧᱟᱢ ᱫᱟᱲᱮᱭᱟᱜᱼᱟ? ᱡᱮ ᱟᱫᱚᱢ ᱟᱫᱚᱢ ᱚᱱᱚᱞᱤᱭᱟᱹ ᱥᱟᱹᱨᱭᱟᱹᱲᱤᱭᱟᱹ᱾ ᱛᱟᱦᱞᱮ ᱟᱫᱚᱢ ᱟᱫᱚᱢ ᱥᱟᱹᱨᱭᱟᱹᱲᱤᱭᱟᱹ ᱚᱱᱚᱞᱤᱭᱟᱹ, ᱚᱛᱚᱭᱮᱵ ᱪᱮᱫ? ᱟᱫᱚᱢ ᱟᱫᱚᱢ ᱚᱱᱚᱞᱤᱭᱟᱹ ᱥᱟᱹᱨᱭᱟᱹᱲᱤᱭᱟᱹ᱾ ᱛᱟᱦᱞᱮ ᱢᱤᱫᱴᱟᱝ ᱥᱩᱢᱩᱝ ᱡᱩᱠᱛᱤ ᱟᱹᱫ ᱠᱷᱚᱱᱟᱜ ᱪᱮᱫ ᱧᱟᱢ ᱠᱟᱱᱟ? ᱥᱤᱫᱽᱫᱷᱟᱱᱛᱚ ᱧᱟᱢ ᱠᱟᱱᱟ᱾ ᱛᱟᱦᱞᱮ ᱱᱚᱣᱟ ᱫᱚ ᱪᱮᱫ ᱠᱟᱱᱟ? ᱚᱢᱟᱫᱽᱫᱷᱚᱢ ᱚᱱᱩᱢᱟᱱ᱾ ᱢᱮᱱᱫᱚ ᱱᱚᱣᱟ ᱡᱟᱦᱟᱸ ᱡᱩᱠᱛᱤ ᱟᱹᱭᱟᱹᱛ ᱟᱨ ᱡᱟᱦᱟᱸ ᱥᱤᱫᱽᱫᱷᱟᱱᱛᱚ, ᱱᱚᱣᱟ ᱛᱟᱞᱟᱨᱮ ᱡᱟᱦᱟᱱ ᱱᱤᱨᱵᱷᱚᱨᱥᱤᱞ ᱟᱹᱭᱟᱹᱛ ᱥᱮ ᱚᱱᱟ ᱪᱮᱛᱟᱱ ᱨᱮ ᱱᱤᱨᱵᱷᱚᱨᱥᱤᱞ ᱠᱟᱛᱮ ᱱᱚᱣᱟ ᱥᱤᱫᱽᱫᱷᱟᱱᱛᱚ ᱵᱟᱝ ᱧᱟᱢ ᱠᱟᱱᱟ᱾ ᱚᱱᱟ ᱛᱮᱜᱮ ᱱᱚᱣᱟ ᱫᱚ ᱦᱩᱭᱩᱜ ᱠᱟᱱᱟ ᱪᱮᱫ? ᱚᱢᱟᱫᱽᱫᱷᱚᱢ, ᱢᱮᱱᱫᱚ ᱡᱟᱦᱟᱱᱟᱜ ᱢᱟᱫᱽᱫᱷᱚᱢ ᱵᱟᱝ ᱛᱟᱦᱮᱱᱟ᱾ ᱢᱟᱫᱽᱫᱷᱚᱢ ᱚᱱᱩᱢᱟᱱ ᱫᱚ ᱦᱩᱭᱩᱜ ᱠᱟᱱᱟ ᱪᱮᱫ? ᱢᱟᱫᱽᱫᱷᱚᱢ ᱚᱱᱩᱢᱟᱱ ᱫᱚ ᱡᱟᱦᱟᱸ ᱚᱵᱚᱨᱳᱦᱚ ᱚᱱᱩᱢᱟᱱ ᱨᱮ ᱵᱟᱨᱭᱟ ᱡᱩᱠᱛᱤ ᱟᱹᱭᱟᱹᱛ ᱠᱚ ᱠᱷᱚᱱᱟᱜ ᱪᱮᱫ ᱥᱤᱫᱽᱫᱷᱟᱱᱛᱚ ᱚᱱᱤᱵᱟᱨᱡᱚ ᱵᱷᱟᱵᱛᱮ ᱧᱟᱢᱚᱜᱼᱟ, ᱚᱱᱟ ᱫᱚ ᱦᱩᱭᱩᱜ ᱠᱟᱱᱟ ᱪᱮᱫ? ᱢᱟᱫᱽᱫᱷᱚᱢ ᱚᱱᱩᱢᱟᱱ᱾ ᱧᱮᱞ ᱞᱮᱜᱮ ᱵᱚᱱ ᱚᱱᱠᱟᱱ ᱢᱤᱫᱴᱟᱝ ᱫᱟᱹᱭᱠᱟᱹ᱾ ᱢᱟᱫᱽᱫᱷᱚᱢ ᱚᱱᱩᱢᱟᱱ ᱫᱚ ᱵᱟᱨᱭᱟ ᱡᱩᱠᱛᱤ ᱟᱹᱭᱟᱹᱛ ᱠᱷᱚᱱᱟᱜ ᱪᱮᱫ ᱥᱤᱫᱽᱫᱷᱟᱱᱛᱚ ᱚᱱᱤᱵᱟᱨᱡᱚ ᱵᱷᱟᱵᱛᱮ ᱧᱟᱢᱚᱜᱼᱟ᱾ ᱯᱳᱭᱞᱳ ᱡᱩᱠᱛᱤ ᱟᱹᱭᱟᱹᱛ ᱦᱩᱭᱩᱜ ᱠᱟᱱᱟ ᱥᱟᱱᱟᱢ ᱢᱟᱹᱱᱢᱤ ᱠᱚ ᱦᱩᱭᱩᱜ ᱠᱟᱱᱟ ᱢᱚᱨᱚᱱᱥᱤᱞ᱾ ᱱᱚᱣᱟ ᱫᱚ ᱦᱩᱭᱱᱟ ᱯᱳᱭᱞᱳ ᱡᱩᱠᱛᱤ ᱟᱹᱭᱟᱹᱛ᱾ ᱫᱚᱥᱟᱨ ᱡᱩᱠᱛᱤ ᱟᱹᱭᱟᱹᱛ ᱦᱩᱭᱩᱜ ᱠᱟᱱᱟ ᱨᱟᱢ ᱮ ᱦᱩᱭᱩᱜ ᱠᱟᱱᱟ ᱢᱟᱹᱱᱢᱤ᱾ ᱱᱚᱣᱟ ᱠᱤᱱ ᱵᱟᱨᱭᱟ ᱡᱩᱠᱛᱤ ᱟᱹᱭᱟᱹᱛ ᱠᱚ ᱠᱷᱚᱱᱟᱜ ᱥᱤᱫᱽᱫᱷᱟᱱᱛᱚ ᱪᱮᱫ ᱧᱟᱢ ᱫᱟᱲᱮᱭᱟᱜᱼᱟ? ᱚᱛᱚᱮᱵ ᱨᱟᱢ ᱮ ᱦᱩᱭᱩᱜ ᱠᱟᱱᱟ ᱢᱚᱨᱚᱱᱥᱤᱞ᱾ ᱱᱚᱣᱟ ᱥᱤᱫᱽᱫᱷᱟᱱᱛᱚ ᱵᱟᱵᱚᱱ ᱧᱟᱢ ᱫᱟᱲᱮᱭᱟᱜᱼᱟ᱾ ᱛᱟᱦᱞᱮ ᱱᱚᱰᱮ ᱵᱚᱱ ᱧᱮᱞᱟ ᱡᱮ ᱵᱟᱨᱭᱟ ᱡᱩᱠᱛᱤ ᱟᱹᱭᱟᱹᱛ ᱠᱷᱚᱱᱟᱜ ᱥᱤᱫᱽᱫᱷᱟᱱᱛᱚ ᱢᱤᱫᱴᱟᱝ ᱢᱩᱪᱟᱹᱫ ᱨᱮ ᱧᱟᱢ ᱠᱟᱱᱟ᱾ ᱮᱱᱫᱚ ᱱᱚᱜᱼᱚ ᱱᱟ ᱠᱤᱱ ᱵᱟᱨᱭᱟ ᱡᱩᱠᱛᱤ ᱟᱹᱭᱟᱹᱛ ᱪᱮᱛᱟᱱ ᱨᱮ ᱱᱤᱨᱵᱷᱚᱨᱥᱤᱞ ᱠᱟᱛᱮ ᱜᱮ ᱱᱚᱣᱟ ᱥᱤᱫᱽᱫᱷᱟᱱᱛᱚ ᱠᱤᱱᱛᱩ ᱱᱚᱰᱮ ᱜᱚᱴᱟ ᱥᱚᱢᱵᱷᱚᱵ ᱟᱠᱟᱱᱟ᱾ ᱛᱟᱦᱞᱮ ᱵᱟᱨᱭᱟ ᱡᱩᱠᱛᱤ ᱟᱹᱭᱟᱹᱛ ᱠᱚ ᱠᱷᱚᱱᱟᱜ ᱥᱤᱫᱽᱫᱷᱟᱱᱛᱚ ᱚᱱᱤᱵᱟᱨᱡᱚ ᱵᱷᱟᱵᱛᱮ ᱧᱟᱢ ᱞᱮᱱᱠᱷᱟᱱ ᱚᱱᱟ ᱫᱚ ᱪᱮᱫ ᱠᱟᱱᱟ? ᱚᱱᱟ ᱫᱚ ᱢᱟᱫᱽᱫᱷᱚᱢ ᱚᱱᱩᱢᱟᱱ᱾ ᱢᱮᱱᱫᱚ ᱱᱚᱜᱼᱚ ᱱᱚᱰᱮ ᱡᱟᱦᱟᱸ ᱱᱚᱣᱟ ᱪᱮᱛᱟᱱ ᱨᱮ ᱱᱤᱨᱵᱷᱚᱨᱥᱤᱞ ᱱᱚᱣᱟᱴᱟᱜ ᱟᱨ ᱱᱚᱣᱟᱴᱟᱜ ᱠᱤᱱ ᱪᱮᱛᱟᱱ ᱨᱮ ᱱᱤᱨᱵᱷᱚᱨᱥᱤᱞ ᱱᱚᱣᱟ ᱥᱤᱫᱽᱫᱷᱟᱱᱛᱚ᱾ ᱛᱟᱦᱞᱮ ᱵᱟᱨᱭᱟ ᱡᱩᱠᱛᱤ ᱦᱮᱛᱩ ᱠᱷᱚᱱᱟᱜ ᱥᱤᱫᱽᱫᱷᱟᱱᱛᱚ ᱚᱱᱤᱵᱟᱨᱡᱚ ᱵᱷᱟᱵᱛᱮ ᱧᱟᱢ ᱞᱮᱱᱠᱷᱟᱱ ᱚᱱᱟ ᱫᱚ ᱦᱩᱭᱩᱜ ᱠᱟᱱᱟ ᱪᱮᱫ? ᱢᱟᱫᱽᱫᱷᱚᱢ ᱚᱱᱩᱢᱟᱱ᱾ ᱤᱱᱟᱹ ᱯᱚᱨᱮ ᱡᱟᱦᱟᱸ ᱟᱵᱚᱣᱟᱜ ᱯᱟᱲᱦᱟᱣ ᱡᱮ ᱚᱢᱟᱫᱽᱫᱷᱚᱢ ᱚᱱᱩᱢᱟᱱ, ᱚᱱᱟ ᱟᱨᱦᱚᱸ ᱟᱭᱢᱟ ᱢᱮᱱᱫᱚ ᱜᱩᱴ ᱨᱮ ᱟᱨᱮ ᱦᱟᱹᱴᱤᱧ ᱛᱮ ᱦᱟᱹᱴᱤᱧ ᱟᱠᱟᱱᱟ᱾ ᱢᱮᱱᱠᱷᱟᱱ ᱟᱨᱮ ᱦᱟᱹᱴᱤᱧ ᱛᱮ ᱦᱟᱹᱴᱤᱧ ᱟᱠᱟᱱ ᱨᱮᱦᱚᱸ ᱟᱵᱚᱣᱟᱜ ᱡᱟᱦᱟᱸ ᱥᱤᱞᱮᱵᱟᱥ ᱨᱮ ᱚᱱᱟ ᱫᱚ ᱵᱟᱨᱭᱟ ᱦᱟᱹᱴᱤᱧ ᱥᱩᱢᱩᱝ ᱜᱮ ᱥᱮᱞᱮᱫ ᱢᱮᱱᱟᱜᱼᱟ᱾ ᱛᱟᱦᱞᱮ ᱚᱢᱟᱫᱽᱫᱷᱚᱢ ᱚᱱᱩᱢᱟᱱ, ᱚᱢᱟᱫᱽᱫᱷᱚᱢ ᱚᱱᱩᱢᱟᱱ ᱜᱩᱴ ᱨᱮ ᱟᱨᱮ ᱴᱷᱮᱱ ᱦᱟᱹᱴᱤᱧ ᱟᱠᱟᱱᱟ᱾ ᱢᱮᱱᱠᱷᱟᱱ ᱟᱨᱮ ᱴᱷᱮᱱ ᱦᱟᱹᱴᱤᱧ ᱟᱠᱟᱱ ᱨᱮᱦᱚᱸ ᱟᱵᱚᱣᱟᱜ ᱯᱚᱲᱦᱚᱱ ᱨᱮ ᱥᱮ ᱥᱤᱞᱮᱵᱟᱥ ᱨᱮᱫᱚ ᱥᱮᱞᱮᱫ ᱢᱮᱱᱟᱜ ᱟᱠᱟᱫᱟ ᱵᱟᱨᱭᱟ ᱦᱟᱹᱴᱤᱧ᱾ ᱚᱱᱟ ᱠᱤᱱ ᱫᱚ ᱪᱮᱫ? ᱚᱱᱟ ᱠᱤᱱ ᱫᱚ ᱦᱩᱭᱩᱜ ᱠᱟᱱᱟ ᱟᱵᱚᱨᱛᱚᱱ ᱟᱨ ᱵᱤᱵᱚᱨᱛᱚᱱ᱾ ᱱᱚᱜᱼᱚ ᱱᱟ ᱠᱤᱱ ᱵᱟᱨᱭᱟ ᱯᱟᱨᱴ ᱜᱮ ᱟᱵᱚᱣᱟᱜ ᱥᱤᱞᱮᱵᱟᱥ ᱫᱚ ᱥᱮᱞᱮᱫ ᱢᱮᱱᱟᱜᱼᱟ᱾ ᱚᱱᱟ ᱥᱟᱶᱛᱮ ᱟᱵᱚ ᱟᱨᱦᱚᱸ ᱵᱚᱱ ᱜᱟᱞᱚᱪ ᱫᱟᱲᱮᱭᱟᱜᱼᱟ ᱡᱮ ᱥᱚᱢᱚ ᱵᱤᱵᱚᱨᱛᱚᱱ, ᱱᱚᱣᱟ ᱫᱚ ᱱᱚᱣᱟ ᱠᱤᱱ ᱥᱟᱶᱛᱮ ᱟᱵᱚ ᱱᱚᱣᱟ ᱵᱚᱱ ᱜᱟᱞᱚᱪ ᱫᱟᱲᱮᱭᱟᱜᱼᱟ᱾ ᱱᱚᱜᱼᱚ ᱱᱟ ᱠᱤᱱ ᱡᱟᱦᱟᱸ ᱵᱟᱨᱭᱟ ᱦᱟᱹᱴᱤᱧ, ᱱᱚᱣᱟ ᱠᱤᱱ ᱫᱚ ᱟᱨᱦᱚᱸ ᱵᱷᱮᱜᱟᱨ ᱛᱮ ᱟᱵᱚᱣᱟᱜ ᱛᱟᱭᱚᱢ ᱫᱟᱨᱟᱢ ᱵᱷᱤᱰᱤᱭᱳ ᱨᱮᱵᱚᱱ ᱯᱟᱲᱦᱟᱣᱟ᱾ ᱛᱚ ᱱᱤᱛ ᱵᱚᱱ ᱧᱮᱞᱟ ᱡᱮ ᱚᱢᱟᱫᱽᱫᱷᱚᱢ ᱟᱨ ᱢᱟᱫᱽᱫᱷᱚᱢ ᱚᱱᱩᱢᱟᱱ, ᱱᱚᱣᱟ ᱠᱤᱱ ᱛᱟᱞᱟᱨᱮ ᱠᱤᱪᱷᱩ ᱜᱟᱱ ᱫᱚ ᱢᱤᱞ ᱢᱮᱱᱟᱜ ᱟᱠᱟᱫᱟ, ᱟᱨᱦᱚᱸ ᱠᱤᱪᱷᱩ ᱜᱟᱱ ᱫᱚᱵᱚᱱ ᱧᱮᱞᱟ ᱡᱮ ᱚᱱᱟᱨᱮ ᱚᱢᱤᱞ ᱦᱚᱸ ᱢᱮᱱᱟᱜᱼᱟ᱾ ᱛᱚ ᱢᱤᱞ ᱠᱚᱫᱚ ᱪᱮᱫ ᱪᱮᱫ? ᱱᱚᱜᱼᱚ ᱱᱟ ᱡᱟᱦᱟᱸ ᱢᱤᱞ, ᱱᱚᱣᱟ ᱫᱚ ᱟᱵᱚ ᱡᱟᱦᱟᱸᱴᱟᱜ ᱜᱮ ᱢᱤᱫᱴᱟᱝ ᱵᱚᱱ ᱫᱤᱥᱟᱹ ᱫᱚᱦᱚ ᱠᱟᱜ ᱠᱷᱟᱱ ᱵᱟᱱᱟᱨ ᱨᱮᱱᱟᱜ ᱠᱤᱱᱛᱩ ᱥᱚᱞᱦᱮᱜᱼᱟ᱾ ᱡᱟᱦᱟᱸᱴᱟᱜ ᱜᱮ ᱢᱤᱫᱴᱟᱝ, ᱚᱱᱢᱟᱫᱽᱫᱷᱚᱢ ᱵᱟᱝᱠᱷᱟᱱ ᱫᱚ ᱢᱟᱫᱽᱫᱷᱚᱢ, ᱡᱟᱦᱟᱸᱴᱟᱜ ᱜᱮ ᱢᱤᱫᱴᱟᱝ ᱫᱤᱥᱟᱹ ᱫᱚᱦᱚ ᱠᱟᱜ ᱠᱷᱟᱱ, ᱪᱮᱫᱟᱜ ᱥᱮ ᱱᱚᱣᱟ ᱫᱚ ᱢᱤᱞ, ᱢᱟᱱᱮ ᱵᱟᱱᱟᱨ ᱨᱮᱜᱮ ᱱᱚᱣᱟ ᱫᱚ ᱠᱤᱱᱛᱩ ᱧᱮᱞ ᱧᱟᱢᱚᱜᱼᱟ᱾ ᱡᱮᱞᱮᱠᱟ ᱢᱤᱫ ᱫᱚ ᱦᱩᱭᱩᱜ ᱠᱟᱱᱟ ᱡᱮ ᱚᱢᱟᱫᱽᱫᱷᱚᱢ ᱚᱱᱩᱢᱟᱱ ᱢᱤᱫ ᱞᱮᱠᱟᱱ ᱚᱵᱚᱨᱚᱦᱚ ᱚᱱᱩᱢᱟᱱ, ᱢᱟᱫᱽᱫᱷᱚᱢ ᱚᱱᱩᱢᱟᱱ ᱦᱚᱸ ᱢᱤᱫ ᱞᱮᱠᱟᱱ ᱚᱵᱚᱨᱚᱦᱚ ᱚᱱᱩᱢᱟᱱ᱾ ᱚᱢᱟᱫᱽᱫᱷᱚᱢ ᱚᱱᱩᱢᱟᱱ ᱱᱚᱣᱟ ᱨᱮᱱᱟᱜ ᱦᱚᱨᱟ ᱫᱚ ᱡᱩᱠᱛᱤ ᱟᱹᱭᱟᱹᱛ ᱨᱮ ᱱᱤᱨᱵᱷᱚᱨ ᱠᱟᱛᱮ ᱥᱤᱫᱽᱫᱷᱟᱱᱛᱚ ᱛᱷᱟᱯᱚᱱᱚᱜᱼᱟ᱾ ᱢᱟᱫᱽᱫᱷᱚᱢ ᱚᱱᱩᱢᱟᱱ ᱨᱮᱦᱚᱸ ᱡᱩᱠᱛᱤ ᱟᱹᱭᱟᱹᱛ ᱪᱮᱛᱟᱱ ᱨᱮᱜᱮ ᱱᱤᱨᱵᱷᱚᱨ ᱠᱟᱛᱮ ᱚᱱᱟ ᱨᱮᱱᱟᱜ ᱥᱤᱫᱽᱫᱷᱟᱱᱛᱚ ᱦᱚᱸ ᱛᱷᱟᱯᱚᱱᱚᱜᱼᱟ᱾ ᱛᱮᱥᱟᱨ ᱫᱚ ᱦᱩᱭᱩᱜ ᱠᱟᱱᱟ ᱥᱤᱫᱽᱫᱷᱟᱱᱛᱚ ᱨᱮᱱᱟᱜ ᱵᱮᱯᱚᱠᱚᱛᱟ, ᱡᱩᱠᱛᱤ ᱟᱹᱭᱟᱹᱛ ᱵᱮᱯᱚᱠᱚᱛᱟ, ᱡᱩᱠᱛᱤ ᱟᱹᱭᱟᱹᱛ ᱨᱮᱱᱟᱜ ᱵᱮᱯᱚᱠᱚᱛᱟ ᱵᱟᱭ ᱯᱟᱨᱚᱢᱟ᱾ ᱢᱟᱫᱽᱫᱷᱚᱢ ᱚᱱᱩᱢᱟᱱ ᱨᱮᱦᱚᱸ ᱴᱷᱤᱠ ᱚᱱᱠᱟ ᱜᱮ᱾ ᱚᱢᱟᱫᱽᱫᱷᱚᱢ ᱚᱱᱩᱢᱟᱱ ᱨᱮ ᱥᱤᱫᱽᱫᱷᱟᱱᱛᱚ ᱚᱱᱤᱵᱟᱨᱡᱚ ᱵᱷᱟᱵᱽᱛᱮ ᱡᱩᱠᱛᱤ ᱟᱹᱭᱟᱹᱛ ᱠᱚ ᱠᱷᱚᱱᱟᱜ ᱧᱟᱢᱚᱜᱼᱟ᱾ ᱢᱟᱫᱽᱫᱷᱚᱢ ᱚᱱᱩᱢᱟᱱ ᱨᱮᱦᱚᱸ ᱡᱩᱠᱛᱤ ᱟᱹᱭᱟᱹᱛ ᱠᱚ ᱠᱷᱚᱱᱟᱜ ᱥᱤᱫᱽᱫᱷᱟᱱᱛᱚ ᱚᱱᱤᱵᱟᱨᱡᱚ ᱵᱷᱟᱵᱽᱛᱮ ᱧᱟᱢᱚᱜᱼᱟ᱾ ᱢᱚᱬᱮ ᱨᱮ ᱥᱤᱫᱽᱫᱷᱟᱱᱛᱚ ᱱᱤᱥᱪᱤᱛ ᱨᱩᱯ ᱛᱮ ᱢᱟᱱᱟᱣᱚᱜᱼᱟ᱾ ᱢᱟᱫᱽᱫᱷᱚᱢ ᱚᱱᱩᱢᱟᱱ ᱨᱮᱦᱚᱸ ᱥᱤᱫᱽᱫᱷᱟᱱᱛᱚ ᱪᱮᱫ ᱱᱤᱥᱪᱤᱛ ᱨᱩᱯ ᱛᱮᱜᱮ ᱢᱟᱱᱟᱣᱚᱜᱼᱟ᱾ ᱱᱚᱣᱟ ᱫᱚ ᱦᱩᱭᱩᱜ ᱠᱟᱱᱟ ᱚᱱᱟ ᱨᱮᱱᱟᱜ ᱢᱤᱞ᱾ ᱢᱮᱱ ᱫᱚ ᱦᱩᱭᱩᱜ ᱠᱟᱱᱟ ᱚᱢᱟᱫᱽᱫᱷᱚᱢ ᱚᱱᱩᱢᱟᱱ ᱟᱨ ᱢᱟᱫᱽᱫᱷᱚᱢ ᱚᱱᱩᱢᱟᱱ ᱨᱮ ᱱᱚᱣᱟ ᱠᱤᱱ ᱨᱮ ᱡᱟᱦᱟᱸ ᱢᱤᱞ ᱢᱮᱱᱟᱜᱼᱟ᱾ ᱱᱚᱣᱟ ᱥᱟᱶᱛᱮ ᱟᱨᱚ ᱧᱮᱞ ᱦᱩᱭᱩᱜᱼᱟ ᱡᱮ ᱢᱟᱫᱽᱫᱷᱚᱢ ᱚᱱᱩᱢᱟᱱ ᱟᱨ ᱚᱢᱟᱫᱽᱫᱷᱚᱢ ᱚᱱᱩᱢᱟᱱ ᱨᱮ ᱠᱤᱪᱷᱩᱜᱟᱱ ᱵᱷᱮᱜᱟᱨ ᱦᱚᱸ ᱢᱮᱱᱟᱜ ᱟᱠᱟᱫᱟ᱾ ᱱᱤᱛ ᱵᱚᱱ ᱧᱮᱞ ᱞᱮᱜᱮ ᱡᱮ ᱚᱢᱟᱫᱽᱫᱷᱚᱢ ᱚᱱᱩᱢᱟᱱ ᱟᱨ ᱢᱟᱫᱽᱫᱷᱚᱢ ᱚᱱᱩᱢᱟᱱ ᱨᱮ ᱡᱮ ᱪᱮᱫ ᱪᱮᱫ ᱯᱷᱟᱨᱟᱠ ᱢᱮᱱᱟᱜ ᱟᱠᱟᱫᱟ᱾ ᱧᱮᱞ ᱠᱮᱫᱟ ᱵᱚᱱ ᱡᱮ ᱢᱤᱞ ᱢᱮᱱᱟᱜ ᱟᱠᱟᱫᱟ, ᱡᱮᱞᱮᱠᱟ ᱢᱤᱞ ᱢᱮᱱᱟᱜ ᱟᱠᱟᱫᱟ ᱚᱱᱠᱟ ᱞᱮᱠᱟ ᱯᱷᱟᱨᱟᱠ ᱦᱚᱸ ᱢᱮᱱᱟᱜᱼᱟ᱾ ᱛᱚ ᱪᱮᱫ ᱪᱮᱫ ᱯᱷᱟᱨᱟᱠ ᱚᱱᱟᱨᱮ ᱢᱮᱱᱟᱜ ᱟᱠᱟᱫᱟ ᱟᱵᱚ ᱱᱤᱛ ᱵᱚᱱ ᱧᱮᱞᱟ᱾ ᱡᱮ ᱚᱢᱟᱫᱽᱫᱷᱚᱢ ᱚᱱᱩᱢᱟᱱ ᱟᱨ ᱢᱟᱫᱽᱫᱷᱚᱢ ᱚᱱᱩᱢᱟᱱ ᱨᱮ ᱧᱮᱞ ᱞᱮᱠᱷᱟᱱ ᱧᱮᱞᱚᱜᱼᱟ, ᱮᱱᱟ ᱨᱮᱵᱚᱱ ᱧᱮᱞᱟ ᱡᱮ ᱚᱢᱟᱫᱽᱫᱷᱚᱢ ᱚᱱᱩᱢᱟᱱ ᱢᱤᱫᱴᱟᱝ ᱡᱩᱠᱛᱤ ᱟᱹᱭᱟᱹᱛ ᱠᱚ ᱠᱷᱚᱱ ᱥᱤᱫᱽᱫᱷᱟᱱᱛᱚ ᱚᱱᱤᱵᱟᱨᱡᱚ ᱵᱷᱟᱵᱽᱛᱮ ᱧᱟᱢᱚᱜᱼᱟ, ᱢᱮᱱᱠᱷᱟᱱ ᱢᱟᱫᱽᱫᱷᱚᱢ ᱚᱱᱩᱢᱟᱱ ᱨᱮ ᱵᱟᱨᱭᱟ ᱡᱩᱠᱛᱤ ᱟᱹᱭᱟᱹᱛ ᱠᱚ ᱠᱷᱚᱱ ᱥᱤᱫᱽᱫᱷᱟᱱᱛᱚ ᱚᱱᱤᱵᱟᱨᱡᱚ ᱵᱷᱟᱵᱽᱛᱮ ᱧᱟᱢᱚᱜᱼᱟ᱾ ᱫᱚᱥᱟᱨ ᱨᱮ ᱚᱢᱟᱫᱽᱫᱷᱚᱢ ᱚᱱᱩᱢᱟᱱ ᱨᱮ ᱵᱟᱨᱭᱟ ᱯᱚᱫ ᱵᱟᱨ ᱫᱷᱟᱣ ᱵᱮᱣᱦᱟᱨᱚᱜᱼᱟ, ᱢᱮᱱ ᱫᱚ ᱦᱩᱭᱩᱜ ᱠᱟᱱᱟ ᱪᱮᱫ? ᱩᱫᱽᱫᱮᱥᱥᱚ ᱟᱨ ᱵᱤᱫᱷᱮᱭ᱾ ᱢᱟᱫᱽᱫᱷᱚᱢ ᱚᱱᱩᱢᱟᱱ ᱨᱮ ᱯᱮᱭᱟ ᱯᱚᱫ ᱵᱟᱨ ᱫᱷᱟᱣ ᱠᱟᱛᱮ ᱵᱮᱣᱦᱟᱨᱚᱜᱼᱟ᱾ ᱛᱮᱥᱟᱨ ᱨᱮ ᱜᱩᱴ ᱨᱮ ᱵᱟᱨᱭᱟ ᱵᱚᱪᱚᱱ ᱛᱟᱦᱮᱱᱟ, ᱛᱟᱦᱞᱮ ᱚᱢᱟᱫᱽᱫᱷᱚᱢ ᱚᱱᱩᱢᱟᱱ ᱨᱮ ᱜᱩᱴ ᱨᱮ ᱵᱟᱨᱭᱟ ᱥᱩᱢᱩᱝ ᱵᱚᱪᱚᱱ ᱛᱟᱦᱮᱱᱟ᱾ ᱢᱟᱫᱽᱫᱷᱚᱢ ᱚᱱᱩᱢᱟᱱ ᱨᱮ ᱜᱩᱴ ᱨᱮ ᱯᱮᱭᱟ ᱵᱚᱪᱚᱱ ᱛᱟᱦᱮᱱᱟ᱾ 4 ᱱᱟᱢᱵᱟᱨ, ᱚᱢᱟᱫᱽᱫᱷᱚᱢ ᱚᱱᱩᱢᱟᱱ ᱨᱮ ᱵᱟᱨᱭᱟ ᱯᱚᱫ, ᱩᱫᱽᱫᱮᱥᱥᱚ ᱟᱨ ᱵᱤᱫᱷᱮᱭᱚ, ᱱᱚᱣᱟ ᱠᱤᱱ ᱛᱟᱦᱮᱱᱟ᱾ ᱢᱟᱫᱽᱫᱷᱚᱢ ᱚᱱᱩᱢᱟᱱ ᱨᱮ ᱯᱮᱭᱟ ᱯᱚᱫ, ᱥᱟᱫᱷᱭᱚ ᱯᱚᱫ, ᱯᱚᱠᱠᱷᱚ ᱯᱚᱫ ᱟᱨ ᱦᱮᱛᱩ ᱯᱚᱫ, ᱱᱚᱣᱟ ᱯᱮᱭᱟ ᱯᱚᱫ ᱛᱟᱦᱮᱱᱟ᱾ 5 ᱱᱟᱢᱵᱟᱨ ᱨᱮ ᱚᱢᱟᱫᱽᱫᱷᱚᱢ ᱚᱱᱩᱢᱟᱱ ᱨᱮᱱᱟᱜ ᱟᱹᱨᱤ ᱫᱚ ᱟᱹᱰᱤ ᱜᱮ ᱠᱚᱢᱟ, ᱢᱮᱱᱠᱷᱟᱱ ᱢᱟᱫᱽᱫᱷᱚᱢ ᱚᱱᱩᱢᱟᱱ ᱨᱮᱱᱟᱜ ᱟᱹᱨᱤ ᱫᱚ ᱟᱹᱰᱤ ᱡᱟᱹᱥᱛᱤᱭᱟ᱾ ᱚᱱᱟ ᱪᱷᱟᱰᱟ 6 ᱱᱟᱢᱵᱟᱨ ᱨᱮ ᱚᱢᱟᱫᱽᱫᱷᱚᱢ ᱚᱱᱩᱢᱟᱱ ᱨᱮ ᱢᱮᱱᱮᱫ ᱟᱱ ᱥᱟᱛᱟᱢ ᱪᱮᱛᱟᱱ ᱜᱩᱨᱩᱛᱛᱚ ᱟᱹᱰᱤ ᱡᱟᱹᱥᱛᱤ ᱮᱢᱚᱜᱼᱟ, ᱢᱮᱱᱠᱷᱟᱱ ᱢᱟᱫᱽᱫᱷᱚᱢ ᱚᱱᱩᱢᱟᱱ ᱨᱮ ᱜᱚᱲᱦᱚᱱ ᱥᱟᱛᱟᱢ ᱪᱮᱛᱟᱱ ᱡᱟᱹᱥᱛᱤ ᱜᱩᱨᱩᱛᱛᱚ ᱮᱢᱚᱜᱼᱟ᱾ ᱱᱚᱣᱟ ᱠᱚᱫᱚ ᱦᱩᱭᱩᱜ ᱠᱟᱱᱟ ᱡᱮ ᱢᱟᱫᱽᱫᱷᱚᱢ ᱚᱱᱩᱢᱟᱱ ᱟᱨ ᱢᱟᱫᱽᱫᱷᱚᱢ ᱚᱱᱩᱢᱟᱱ ᱨᱮᱱᱟᱜ ᱯᱷᱟᱨᱟᱠ᱾ ᱛᱟᱦᱞᱮ ᱧᱮᱞ ᱠᱮᱫ ᱵᱚᱱ ᱡᱮ ᱚᱢᱟᱫᱽᱫᱷᱚᱢ ᱚᱱᱩᱢᱟᱱ ᱟᱨ ᱢᱟᱫᱽᱫᱷᱚᱢ ᱚᱱᱩᱢᱟᱱ ᱛᱟᱞᱟᱨᱮ ᱢᱤᱞ ᱦᱚᱸ ᱢᱮᱱᱟᱜᱼᱟ ᱟᱨ ᱯᱷᱟᱨᱟᱠ ᱦᱚᱸ ᱢᱮᱱᱟᱜᱼᱟ᱾ ᱛᱚ ᱚᱢᱟᱫᱽᱫᱷᱚᱢ ᱚᱱᱩᱢᱟᱱ ᱟᱨ ᱢᱟᱫᱽᱫᱷᱚᱢ ᱚᱱᱩᱢᱟᱱ ᱛᱟᱞᱟᱨᱮ ᱡᱟᱦᱟᱸ ᱯᱷᱟᱨᱟᱠ, ᱱᱚᱣᱟ ᱫᱚ ᱟᱹᱰᱤ ᱤᱢᱯᱚᱨᱴᱮᱱᱴ ᱠᱩᱠᱞᱤ ᱠᱟᱱᱟ᱾ ᱱᱚᱣᱟ ᱫᱚ ᱱᱟᱥᱮᱱᱟᱜ ᱢᱚᱡᱽ ᱛᱮᱵᱚᱱ ᱧᱮᱞ ᱢᱟ᱾ ᱛᱚ ᱛᱮᱦᱮᱧᱟᱜ ᱯᱚᱲᱦᱚᱱ ᱨᱮᱱᱟᱜ ᱯᱳᱭᱞᱳ ᱯᱟᱨᱴ ᱛᱚ ᱱᱚᱰᱮ ᱵᱚᱱ ᱢᱩᱪᱟᱹᱫᱟ᱾ ᱛᱟᱭᱚᱢ ᱫᱟᱨᱟᱢ ᱱᱚᱣᱟ ᱨᱮᱱᱟᱜ ᱯᱟᱨᱴ, ᱡᱟᱦᱟᱸ ᱫᱚ ᱟᱵᱚᱨᱛᱚᱱ ᱵᱤᱵᱚᱨᱛᱚᱱ, ᱱᱚᱣᱟ ᱤᱫᱤ ᱠᱟᱛᱮ ᱵᱚᱱ ᱜᱟᱞᱚᱪᱟ᱾ ᱛᱚ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱟᱨ ᱱᱚᱣᱟ ᱛᱟᱞᱟᱛᱮ ᱥᱮᱪᱮᱫᱚᱜ ᱛᱟᱵᱚᱱ ᱯᱮ᱾ ᱟᱥᱚᱜ ᱠᱟᱹᱱᱟᱹᱧ ᱱᱚᱣᱟ ᱠᱷᱚᱱ ᱟᱭᱢᱟ ᱜᱟᱱ ᱜᱮ ᱜᱚᱲᱚ ᱯᱮ ᱧᱟᱢ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ᱾ ᱥᱟᱱᱟᱢ ᱠᱚᱜᱮ ᱥᱟᱹᱜᱩᱱ ᱥᱟᱨᱦᱟᱣ᱾